ᱥᱟᱱᱟᱢ ᱠᱚᱜᱮ ᱡᱚᱦᱟᱨ, ᱥᱚᱢᱚᱥᱛᱚᱝᱠᱩ ᱢᱳᱨ ᱱᱚᱢᱚᱥᱠᱟᱨ᱾ ᱥᱚᱛᱚᱱᱛᱨᱚ ᱩᱱᱱᱚᱭᱚᱱ ᱯᱚᱨᱤᱥᱚᱫ ᱳᱰᱤᱥᱟ ᱛᱚᱨᱚᱯ ᱠᱷᱚᱡᱟᱜ ᱥᱮᱯᱴᱮᱢᱵᱚᱨ 10 ᱛᱟᱹᱨᱤᱠᱷ ᱦᱤᱞᱳᱜ ᱢᱟᱨᱟᱛᱷᱚᱱ ᱫᱳᱣᱲᱚ, ᱡᱟᱦᱟᱸ ᱟᱹᱫᱤ ᱨᱟᱱ, ᱟᱹᱫᱤᱵᱟᱹᱥᱤ ᱫᱳᱣᱲᱚ ᱠᱚ ᱢᱮᱱᱮᱜᱼᱟ, ᱚᱱᱟ ᱦᱩᱭᱩᱜ ᱞᱟᱹᱜᱤᱫ᱾ ᱛᱚ ᱚᱱᱟᱨᱮ ᱥᱟᱱᱟᱢ ᱢᱚᱭᱩᱨᱵᱷᱚᱸᱡᱽ ᱡᱤᱞᱟ ᱨᱮᱱ ᱥᱟᱱᱟᱢ ᱦᱚᱲ ᱠᱚ ᱟᱨ ᱥᱴᱩᱰᱮᱱᱴ ᱠᱚ ᱡᱚᱛᱚ ᱜᱮᱠᱚ ᱥᱟᱢᱤᱞᱚᱜᱼᱟ᱾ ᱟᱵᱚ ᱦᱚᱸ ᱚᱸᱰᱮ ᱡᱚᱛᱚ ᱦᱚᱲ ᱵᱚᱱ ᱥᱟᱢᱤᱞᱚᱜᱼᱟ᱾ ᱟᱨ ᱱᱚᱣᱟ ᱫᱚ ᱟᱹᱰᱤ ᱨᱟᱹᱥᱠᱟᱹ ᱨᱮᱱᱟᱜ ᱠᱟᱛᱷᱟ᱾ ᱛᱚ ᱯᱚᱨᱡᱟᱭ ᱠᱨᱚᱢᱮ ᱮᱴᱟᱜ ᱡᱤᱞᱟ ᱨᱮᱦᱚᱸ ᱱᱟᱦᱟᱜ ᱱᱚᱣᱟ ᱫᱳᱣᱲᱚ ᱦᱩᱭᱩᱜᱼᱟ᱾ ᱟᱨ ᱱᱚᱣᱟ ᱨᱮᱱᱟᱜ ᱢᱩᱠᱷᱭᱚ ᱞᱚᱠᱠᱷᱚ ᱫᱚ ᱦᱩᱭᱩᱜ ᱠᱟᱱᱟ ᱟᱵᱚ ᱦᱚᱲ ᱠᱚ ᱚᱠᱟ ᱞᱮᱠᱟᱛᱮ ᱟᱠᱚ ᱠᱚ ᱥᱤᱠᱠᱷᱤᱛᱚᱜᱼᱟ ᱟᱨ ᱟᱵᱚᱣᱟᱜ ᱵᱤᱠᱟᱥ ᱦᱩᱭᱩᱜᱼᱟ ᱟᱨ ᱢᱩᱠᱠᱷᱚ ᱥᱨᱳᱛ ᱨᱮᱠᱚ ᱥᱟᱢᱤᱞᱚᱜᱼᱟ, ᱱᱚᱣᱟ ᱦᱩᱭᱱᱟ ᱢᱩᱲᱚ ᱞᱚᱠᱠᱷᱚ᱾ ᱟᱨ ᱚᱱᱟ ᱥᱟᱶᱛᱮ ᱟᱵᱚᱣᱟᱜ ᱡᱟᱦᱟᱸ ᱠᱩᱥᱚᱝᱥᱠᱟᱨ ᱢᱮᱱᱟᱜᱼᱟ, ᱚᱱᱫᱷᱚ ᱵᱤᱥᱣᱟᱥ ᱢᱮᱱᱟᱜᱼᱟ, ᱚᱱᱟ ᱠᱷᱚᱡᱟᱜ ᱡᱤᱞᱤᱧ ᱨᱮᱠᱚ ᱛᱟᱦᱮᱱᱟ᱾ ᱟᱨ ᱡᱟᱦᱟᱸᱭ ᱦᱚᱲ ᱠᱚ ᱵᱟᱠᱚ ᱵᱟᱲᱟᱭ ᱟᱠᱟᱫᱼᱟ, ᱩᱱᱠᱩ ᱚᱠᱟ ᱞᱮᱠᱟ ᱢᱩᱠᱠᱷᱚ ᱥᱨᱳᱛ